ᱟᱠᱚ ᱟᱹᱛᱩ ᱨᱮᱱ ᱢᱟᱹᱡᱷᱤ ᱦᱟᱲᱟᱢ ᱵᱚᱞᱮ ᱛᱷᱟᱱᱟ ᱨᱮ ᱜᱟᱞᱢᱟᱨᱟᱣ ᱛᱟᱦᱮᱸ ᱠᱟᱱ ᱛᱟᱞᱮᱭᱟ᱾ ᱚᱸᱰᱮᱭ ᱢᱮᱱ ᱠᱮᱫᱟ ᱪᱮ ᱠᱩᱲᱤ ᱠᱩᱲᱤ ᱠᱚ ᱵᱟᱯᱞᱟᱜ ᱠᱟᱱ ᱜᱮᱭᱟ᱾ ᱤᱧ ᱚᱱᱟ ᱜᱮ ᱠᱟᱛᱷᱟᱧ ᱢᱮᱱᱫᱟ ᱵᱚᱞᱮ ᱠᱩᱲᱤ ᱠᱩᱲᱤ ᱪᱤᱠᱟ ᱠᱚ ᱵᱟᱯᱞᱟᱜᱼᱟ? ᱱᱚᱜᱼᱚᱭ ᱱᱤᱛᱚᱜ ᱡᱟᱦᱟᱸ ᱵᱷᱤᱰᱤᱭᱳ ᱠᱞᱤᱯ ᱯᱮ ᱧᱮᱞ ᱠᱮᱫ ᱛᱟᱵᱚᱱᱟ, ᱱᱚᱣᱟ ᱵᱷᱤᱰᱤᱭᱳ ᱠᱞᱤᱯ ᱱᱤᱛᱚᱜ ᱥᱳᱥᱟᱞ ᱢᱤᱰᱤᱭᱟ ᱨᱮ ᱟᱹᱰᱤ ᱛᱮᱫ ᱜᱮ ᱵᱷᱟᱭᱨᱟᱞ ᱟᱠᱟᱱᱟ᱾ ᱢᱮᱱᱠᱷᱟᱱ ᱱᱚᱣᱟ ᱜᱷᱚᱴᱚᱱ, ᱢᱟᱱᱮ ᱡᱟᱦᱟᱸ ᱱᱚᱣᱟ ᱵᱷᱤᱰᱤᱭᱳ ᱠᱞᱤᱯ ᱨᱮ, ᱢᱟᱱᱮ ᱱᱚᱣᱟ ᱵᱷᱤᱰᱤᱭᱳ ᱠᱞᱤᱯ ᱡᱟᱦᱟᱸ ᱞᱮᱠᱟ ᱵᱷᱤᱰᱤᱭᱳ ᱮᱛᱚᱦᱚᱵ ᱨᱮᱯᱮ ᱧᱮᱞ ᱠᱮᱫ ᱛᱟᱵᱚᱱᱟ, ᱱᱚᱣᱟ ᱵᱷᱤᱰᱤᱭᱳ ᱠᱞᱤᱯ ᱨᱮᱱᱟᱜ ᱡᱟᱦᱟᱸ ᱠᱟᱛᱷᱟ, ᱡᱟᱦᱟᱸ ᱫᱚ ᱦᱩᱭᱩᱜ ᱠᱟᱱᱟ ᱱᱤᱛᱚᱜ ᱠᱩᱲᱤ ᱠᱩᱲᱤ ᱠᱚ ᱵᱟᱯᱞᱟᱜ ᱠᱟᱱᱟ᱾ ᱟᱵᱚ ᱟᱹᱰᱤ ᱟᱭᱢᱟ ᱚᱠᱛᱚ ᱨᱮᱵᱚᱱ ᱟᱸᱡᱚᱢ ᱟᱠᱟᱫᱟ, ᱢᱤᱫᱴᱟᱝ ᱠᱚᱲᱟ ᱜᱤᱫᱽᱨᱟᱹ ᱟᱨ ᱢᱤᱫᱴᱟᱝ ᱠᱩᱲᱤ ᱜᱤᱫᱽᱨᱟᱹᱣᱟᱜ ᱵᱟᱯᱞᱟ ᱦᱩᱭ ᱫᱟᱲᱮᱭᱟᱜᱼᱟ, ᱢᱮᱱᱠᱷᱟᱱ ᱱᱤᱛᱚᱜ ᱡᱩᱜᱽ ᱵᱚᱫᱚᱞ ᱟᱠᱟᱱᱟ᱾ ᱱᱤᱝᱠᱟᱹᱱᱟᱜ ᱠᱟᱛᱷᱟ ᱦᱚᱸ ᱥᱟᱢᱟᱝ ᱨᱮ ᱦᱤᱡᱩᱜ ᱠᱟᱱᱟ, ᱡᱟᱦᱟᱸ ᱨᱮᱫᱚ ᱠᱚ ᱞᱟᱹᱞᱟᱹᱭ ᱠᱟᱱᱟ ᱠᱚ, ᱠᱩᱲᱤ ᱠᱩᱲᱤ ᱠᱚ ᱵᱟᱯᱞᱟᱜ ᱠᱟᱱᱟ ᱠᱚ᱾ ᱟᱨ ᱚᱱᱟ ᱞᱮᱠᱟᱛᱮ ᱟᱹᱰᱤ ᱟᱭᱢᱟ ᱦᱚᱲ ᱱᱤᱛᱚᱜ ᱠᱟᱛᱷᱟ ᱦᱚᱸᱠᱚ ᱨᱟᱠᱟᱵ ᱮᱫᱟ ᱠᱚ, ᱛᱟᱦᱚᱞᱮ ᱠᱚᱲᱟ ᱫᱚᱠᱚ ᱪᱤᱠᱟᱹᱭᱟᱠᱚ? ᱱᱤᱝᱠᱟᱹᱱᱟᱜ ᱠᱟᱛᱷᱟ ᱨᱟᱠᱟᱵ ᱠᱟᱱᱟ᱾ ᱢᱮᱱᱠᱷᱟᱱ ᱟᱫᱚ ᱠᱤ ᱛᱮᱦᱮᱧ ᱠᱩᱲᱤ ᱠᱩᱲᱤ ᱵᱟᱯᱞᱟ ᱜᱟᱱᱚᱜ ᱟᱱᱟ? ᱟᱨ ᱱᱚᱣᱟ ᱜᱷᱚᱴᱚᱱᱟ ᱚᱠᱟ ᱨᱮᱱᱟᱜ ᱠᱟᱱᱟ? ᱪᱮᱫ ᱞᱮᱠᱟ ᱛᱮᱜᱮ ᱦᱩᱭ ᱞᱮᱱᱟ ᱱᱚᱣᱟ ᱜᱷᱚᱴᱚᱱᱟ? ᱟᱨ ᱱᱚᱣᱟ ᱜᱷᱚᱴᱚᱱᱟ ᱤᱫᱤ ᱠᱟᱛᱮ ᱱᱤᱛᱚᱜ ᱛᱷᱟᱱᱟ ᱯᱩᱞᱤᱥ ᱫᱷᱟᱹᱨᱤᱡ ᱱᱚᱣᱟ ᱨᱮᱱᱟᱜ ᱢᱟᱢᱞᱟ ᱪᱟᱞᱟᱣ ᱟᱠᱟᱱᱟ᱾ ᱢᱮᱱᱠᱷᱟᱱ ᱱᱚᱣᱟ ᱜᱷᱚᱴᱚᱱ ᱟᱨᱦᱚᱸ ᱰᱤᱴᱮᱞᱥ ᱧᱚᱜ ᱵᱟᱲᱟᱭ ᱞᱟᱹᱜᱤᱫ ᱛᱮ ᱱᱚᱣᱟ ᱪᱮᱱᱮᱞ ᱨᱮ, ᱢᱟᱱᱮ ᱱᱚᱣᱟ ᱟᱵᱚᱣᱟᱜ ᱪᱮᱱᱮᱞ ᱨᱮ ᱱᱚᱣᱟ ᱢᱟᱲᱟᱝ ᱨᱮ ᱢᱤᱫᱴᱟᱝ ᱵᱷᱤᱰᱤᱭᱳ ᱵᱚᱱ ᱟᱯᱞᱳᱰ ᱞᱮᱫᱟ, ᱡᱟᱦᱟᱸ ᱵᱷᱤᱰᱤᱭᱳ ᱡᱩᱫᱤ ᱡᱟᱦᱟᱸᱭ ᱠᱚ ᱮᱠᱷᱚᱱ ᱟᱹᱣᱨᱤ ᱯᱮ ᱧᱮᱞ ᱛᱟᱵᱚᱱᱟ, ᱟᱹᱰᱤ ᱩᱥᱟᱹᱨᱟ ᱧᱮᱞ ᱛᱟᱵᱚᱱ᱾ ᱱᱚᱣᱟ ᱵᱷᱤᱰᱤᱭᱳ ᱨᱮᱱᱟᱜ ᱰᱤᱥᱠᱨᱤᱯᱥᱚᱱ ᱨᱮ ᱚᱱᱟ ᱨᱮᱱᱟᱜ ᱞᱤᱝᱠ ᱮᱢ ᱦᱩᱭᱩᱜ ᱠᱟᱱᱟ, ᱚᱸᱰᱮ ᱠᱷᱚᱱᱟᱜ ᱪᱟᱞᱟᱣ ᱠᱟᱛᱮ ᱟᱹᱰᱤ ᱩᱥᱟᱹᱨᱟ ᱧᱮᱞ ᱟᱹᱜᱩᱭ ᱛᱟᱵᱚᱱ ᱯᱮ᱾ ᱱᱚᱣᱟ ᱞᱟᱦᱟᱨᱮ, ᱢᱟᱱᱮ ᱱᱚᱣᱟ ᱡᱟᱦᱟᱸ ᱠᱩᱲᱤ ᱠᱩᱲᱤ ᱠᱚ ᱵᱟᱯᱞᱟᱜ ᱠᱟᱱᱟ, ᱱᱚᱣᱟ ᱤᱫᱤ ᱠᱟᱛᱮ ᱡᱟᱦᱟᱸᱭ ᱥᱟᱱᱛᱟᱞᱤ ᱦᱤᱨᱳᱭᱤᱱ ᱥᱟᱞᱚᱱᱤ ᱴᱩᱰᱩ ᱡᱟᱦᱟᱸ ᱞᱮᱠᱟᱭ ᱞᱟᱹᱞᱟᱹᱭ ᱠᱟᱱ ᱛᱟᱦᱮᱸᱫ ᱡᱮ ᱟᱡ ᱥᱟᱶ ᱡᱟᱦᱟᱸ ᱞᱮᱠᱟ ᱜᱷᱚᱴᱚᱱᱟ ᱦᱩᱭ ᱠᱟᱱᱟ, ᱚᱱᱟ, ᱢᱟᱱᱮ ᱩᱱᱤ ᱥᱟᱶ ᱟᱵᱚ ᱰᱟᱭᱨᱮᱠᱴᱞᱤ ᱯᱷᱳᱱ ᱠᱚᱞ ᱛᱮᱵᱚᱱ ᱨᱚᱯᱚᱲ ᱟᱠᱟᱱᱟ ᱟᱨ ᱩᱱᱤ ᱟᱵᱚ ᱪᱮᱫ ᱠᱚᱭ ᱞᱟᱹᱭ ᱠᱟᱜ ᱵᱚᱱᱟᱭ, ᱱᱚᱣᱟ ᱵᱷᱤᱰᱤᱭᱳ ᱧᱮᱞ ᱞᱟᱹᱜᱤᱫ ᱛᱮ ᱠᱷᱟᱱ ᱱᱚᱣᱟ ᱵᱷᱤᱰᱤᱭᱳ ᱨᱮᱱᱟᱜ ᱰᱤᱥᱠᱨᱤᱯᱥᱚᱱ ᱨᱮ ᱪᱟᱞᱟᱜ ᱛᱟᱵᱚᱱ ᱯᱮ ᱟᱨ ᱚᱸᱰᱮ ᱞᱤᱝᱠ ᱮᱢ ᱦᱮᱱᱟᱜᱼᱟ, ᱟᱨ ᱚᱸᱰᱮ ᱪᱟᱞᱟᱣ ᱠᱟᱛᱮ ᱚᱱᱟ ᱵᱷᱤᱰᱤᱭᱳ ᱯᱮ ᱧᱮᱞ ᱞᱮᱠᱷᱟᱱ ᱟᱨᱦᱚᱸ ᱡᱟᱹᱥᱛᱤ ᱠᱷᱚᱱ ᱡᱟᱹᱥᱛᱤ ᱯᱮ ᱵᱟᱲᱟᱭ ᱫᱟᱲᱮᱭᱟᱜᱼᱟ᱾ ᱟᱨ ᱚᱱᱟ ᱥᱟᱶ ᱥᱟᱶᱛᱮ ᱚᱱᱟ ᱵᱷᱤᱰᱤᱭᱳ ᱨᱮᱱᱟᱜ ᱜᱮ ᱛᱮᱦᱮᱧ ᱟᱨᱦᱚᱸ ᱢᱤᱫᱴᱟᱝ ᱵᱷᱤᱰᱤᱭᱳ ᱟᱹᱜᱩ ᱦᱩᱭᱱᱟ, ᱡᱟᱦᱟᱸ ᱫᱚ ᱦᱩᱭᱩᱜ ᱠᱟᱱᱟ, ᱠᱟᱛᱷᱟ ᱫᱚ ᱱᱤᱝᱠᱟᱹ ᱮᱦᱚᱵ ᱟᱠᱟᱱᱟ᱾ ᱥᱟᱞᱚᱱᱤ ᱴᱩᱰᱩ ᱫᱚ ᱢᱤᱫᱴᱟᱝ ᱥᱟᱱᱛᱟᱞᱤ ᱤᱱᱰᱟᱥᱴᱨᱤ ᱨᱤᱱᱤᱡ ᱢᱤᱫᱴᱟᱝ ᱦᱤᱨᱳᱭᱤᱱ ᱠᱟᱱᱟᱭ, ᱡᱟᱦᱟᱸ ᱫᱚ ᱦᱩᱭᱩᱜ ᱠᱟᱱᱟ ᱟᱹᱰᱤ ᱟᱥᱛᱟᱢ ᱢᱤᱭᱩᱡᱤᱠ ᱵᱷᱤᱰᱤᱭᱳ ᱨᱮ ᱠᱟᱹᱢᱤ ᱠᱟᱫᱟᱭ᱾ ᱚᱱᱟ ᱞᱮᱠᱟᱛᱮ ᱡᱟᱦᱟᱸ ᱫᱚ ᱦᱩᱭᱩᱜ ᱠᱟᱱᱟ ᱢᱤᱫᱴᱟᱝ ᱵᱚᱞ ᱜᱟᱛᱮ ᱠᱚᱲᱟ, ᱥᱮᱸᱜᱮᱞ ᱞᱮᱠᱟᱱ ᱜᱷᱤᱨᱱᱤ ᱮᱨᱟ, ᱡᱷᱟᱨᱦᱟᱺᱰᱤ, ᱱᱤᱝᱠᱟᱹ ᱜᱮ ᱟᱨᱦᱚᱸ ᱟᱹᱰᱤ ᱟᱭᱢᱟ ᱮᱞᱵᱟᱢ ᱵᱷᱤᱰᱤᱭᱳ ᱠᱚᱨᱮ ᱠᱟᱹᱢᱤ ᱠᱟᱫᱟᱭ ᱥᱟᱞᱚᱱᱤ ᱴᱩᱰᱩ᱾ ᱟᱨ ᱚᱱᱟ ᱞᱮᱠᱟᱛᱮ ᱩᱱᱤ ᱥᱟᱞᱚᱱᱤ ᱴᱩᱰᱩ ᱥᱟᱶᱛᱮ ᱟᱨ ᱢᱤᱫᱴᱟᱝ ᱠᱩᱲᱤ ᱛᱟᱦᱮᱸ ᱠᱟᱱᱟᱭ, ᱡᱟᱦᱟᱸ ᱫᱚ ᱦᱩᱭᱩᱜ ᱠᱟᱱᱟ ᱨᱳᱡᱽᱵᱮᱞᱟ ᱢᱩᱨᱢᱩ᱾ ᱟᱨ ᱱᱩᱭ ᱨᱳᱡᱽᱵᱮᱞᱟ ᱢᱩᱨᱢᱩ ᱜᱮ ᱱᱤᱛᱚᱜ ᱥᱟᱞᱚᱱᱤ ᱴᱩᱰᱩ ᱪᱮᱛᱟᱱ ᱯᱟᱞᱮᱱ ᱡᱳᱨ ᱡᱚᱵᱚᱥᱛᱤ ᱠᱟᱱᱟ ᱟᱨ ᱡᱳᱨ ᱡᱚᱵᱚᱥᱛᱤ ᱠᱟᱛᱮᱫ ᱟᱡ ᱴᱷᱮᱱ ᱛᱟᱦᱮᱱᱟᱭ᱾ ᱢᱮᱱᱮᱠ ᱢᱤᱫᱴᱟᱝ ᱠᱚᱲᱟ ᱦᱚᱯᱚᱱ ᱡᱟᱦᱟᱸ ᱞᱮᱠᱟ ᱵᱟᱹᱦᱩ ᱟᱹᱜᱩᱭᱮᱭᱟ ᱟᱨ ᱵᱟᱹᱦᱩ ᱟᱹᱜᱩ ᱠᱟᱛᱮ ᱩᱱᱤ ᱪᱮᱫ ᱞᱮᱠᱟᱭ ᱛᱟᱦᱮᱱᱟᱭ, ᱢᱮᱱᱮᱠ ᱢᱤᱫᱴᱟᱝ ᱵᱟᱹᱦᱩ ᱠᱩᱲᱤ ᱪᱮᱫ ᱞᱮᱠᱟᱭ ᱛᱟᱦᱮᱱᱟᱭ ᱢᱤᱫᱴᱟᱝ ᱠᱚᱲᱟ ᱦᱚᱲᱟᱜ ᱚᱲᱟᱜ ᱞᱮᱠᱟ ᱜᱮ ᱥᱟᱞᱤᱱᱤ ᱴᱩᱰᱩᱣᱟᱜ ᱚᱲᱟᱜ ᱨᱮᱦᱚᱸ ᱨᱳᱡᱽ ᱵᱮᱞᱟ ᱢᱩᱨᱢᱩ ᱛᱟᱦᱮᱱᱟᱭ ᱢᱮᱱᱛᱮ ᱱᱤᱝᱠᱟᱹᱱᱟᱜ ᱠᱟᱛᱷᱟ ᱱᱤᱛᱚᱜ ᱥᱟᱞᱤᱱᱤ ᱴᱩᱰᱩᱭ ᱞᱟᱹᱞᱟᱹᱭ ᱠᱟᱱᱟ᱾ ᱟᱨ ᱚᱱᱟ ᱞᱮᱠᱟᱛᱮ ᱚᱱᱟ ᱵᱷᱤᱰᱤᱭᱳ ᱨᱮ ᱥᱟᱞᱤᱱᱤ ᱴᱩᱰᱩ ᱪᱮᱫ ᱮ ᱞᱟᱹᱭ ᱠᱮᱫᱟᱭ, ᱚᱱᱟ ᱥᱟᱱᱟᱢᱟᱜ ᱜᱮ ᱧᱮᱞ ᱦᱚᱪᱚ ᱵᱚᱱᱟ, ᱟᱸᱡᱚᱢ ᱦᱚᱪᱚ ᱵᱚᱱᱟ ᱟᱭᱟᱜ ᱢᱚᱪᱟ ᱠᱷᱚᱱᱟᱜ᱾ ᱢᱮᱱᱠᱷᱟᱱ ᱚᱱᱟ ᱵᱷᱤᱰᱤᱭᱳ ᱫᱚ ᱢᱩᱪᱟᱹᱫ ᱨᱮᱵᱚᱱ ᱧᱮᱞᱟ᱾ ᱢᱮᱱᱠᱷᱟᱱ ᱥᱟᱞᱤᱱᱤ ᱴᱩᱰᱩ ᱯᱟᱦᱴᱟ ᱠᱷᱚᱱᱟᱜ ᱡᱟᱦᱟᱸ ᱞᱮᱠᱟᱱᱟᱜ ᱱᱤᱛᱚᱜ ᱟᱵᱚ ᱴᱷᱮᱱ ᱠᱤᱪᱷᱩᱜᱟᱱ ᱯᱷᱳᱴᱳ ᱦᱮᱡ ᱟᱠᱟᱱᱟ, ᱚᱱᱟ ᱯᱷᱳᱴᱳ ᱠᱚᱧ ᱩᱫᱩᱜ ᱟᱵᱚᱱ ᱠᱟᱱᱟ, ᱧᱮᱞ ᱛᱟᱵᱚᱱ ᱯᱮ ᱚᱱᱟ ᱯᱷᱳᱴᱳ᱾ ᱟᱨ ᱵᱟᱝ ᱚᱱᱟ ᱥᱟᱶ ᱥᱟᱶᱛᱮ ᱟᱹᱠᱤᱱ ᱛᱟᱞᱟᱨᱮ ᱡᱟᱦᱟᱸ ᱞᱮᱠᱟ ᱦᱳᱣᱟᱴᱥᱮᱯ ᱛᱮ ᱪᱮᱴ ᱦᱩᱭ ᱞᱮᱱ ᱛᱟᱹᱠᱤᱱᱟ, ᱚᱱᱟ ᱪᱮᱴ ᱨᱮᱱᱟᱜ ᱥᱠᱨᱤᱱᱥᱚᱴ ᱦᱚᱸ ᱱᱤᱛᱚᱜ ᱥᱟᱞᱤᱱᱤ ᱴᱩᱰᱩ ᱟᱵᱚ ᱴᱷᱮᱱᱮ ᱠᱩᱞ ᱟᱠᱟᱫᱟ᱾ ᱟᱨ ᱚᱱᱟ ᱨᱮᱱᱟᱜ ᱠᱟᱹᱴᱤᱡ ᱧᱮᱞ ᱛᱟᱵᱚᱱ ᱯᱮ᱾ ᱱᱚᱰᱮ ᱟᱵᱚ ᱱᱤᱛᱚᱜ ᱡᱩᱫᱤ ᱵᱚᱱ ᱧᱮᱞᱟ ᱵᱚᱱ, ᱱᱚᱜᱼᱚᱭ ᱡᱟᱦᱟᱸ ᱦᱳᱣᱟᱴᱥᱮᱯ ᱪᱮᱴ, ᱱᱚᱣᱟ ᱦᱳᱣᱟᱴᱥᱮᱯ ᱪᱮᱴ ᱡᱟᱦᱟᱸ ᱞᱮᱠᱟ ᱫᱚ ᱦᱩᱭᱩᱜ ᱠᱟᱱᱟ, ᱨᱳᱡᱽ ᱵᱮᱞᱟ ᱢᱩᱨᱢᱩ ᱱᱩᱭ ᱪᱮᱴ ᱫᱟᱭ᱾ ᱟᱨ ᱱᱚᱰᱮ ᱪᱮᱴ ᱠᱟᱛᱮᱫ ᱡᱟᱦᱟᱸ ᱞᱮᱠᱟ ᱧᱮᱞᱚᱜ ᱠᱟᱱᱟ, ᱱᱚᱰᱮ ᱢᱤᱫ ᱡᱟᱭᱜᱟ ᱨᱮ ᱡᱟᱦᱟᱸ ᱞᱮᱠᱟ ᱵᱚᱱ ᱧᱮᱞᱟ ᱡᱮ "ᱟᱭ ᱞᱟᱵᱷ ᱭᱩ ᱡᱟᱱᱩ" ᱢᱮᱱᱛᱮ ᱦᱚᱸᱭ ᱚᱞ ᱟᱠᱟᱫᱟᱭ᱾ ᱢᱮᱱᱠᱷᱟᱱ ᱛᱮᱦᱮᱧ ᱚᱵᱟᱠ ᱵᱩᱡᱷᱟᱹᱜ ᱠᱟᱱᱟ, ᱟᱹᱠᱤᱱ ᱛᱟᱞᱟᱨᱮ ᱱᱤᱝᱠᱟᱹᱱᱟᱜ ᱦᱳᱣᱟᱴᱥᱮᱯ ᱪᱮᱴ ᱦᱚᱸ ᱦᱩᱭ ᱠᱟᱱᱟ᱾ ᱟᱹᱠᱤᱱ ᱛᱟᱞᱟᱨᱮ ᱪᱮᱫ ᱠᱚ ᱨᱚᱯᱚᱲ ᱦᱩᱭ ᱠᱟᱱᱟ, ᱦᱳᱣᱟᱴᱥᱮᱯ ᱛᱟᱞᱟᱛᱮ ᱪᱮᱫ ᱠᱚᱠᱤᱱ ᱮᱯᱮᱢ ᱪᱟᱯᱟᱞ ᱟᱠᱟᱱᱟ ᱠᱤᱱ, ᱱᱚᱣᱟ ᱦᱚᱸ ᱱᱚᱰᱮ ᱟᱯᱮ ᱯᱮ ᱧᱮᱞ ᱫᱟᱲᱮᱭᱟᱜ ᱠᱟᱱᱟ ᱯᱮ᱾ ᱟᱨ ᱚᱱᱟ ᱥᱟᱶ ᱥᱟᱶᱛᱮ ᱱᱚᱰᱮ ᱯᱮ ᱧᱮᱞ ᱫᱟᱲᱮᱭᱟᱜ ᱠᱟᱱᱟ ᱡᱮ ᱟᱹᱠᱤᱱ ᱟᱹᱠᱤᱱ ᱛᱟᱞᱟᱨᱮ ᱡᱟᱦᱟᱸ ᱞᱮᱠᱟ ᱵᱷᱤᱰᱤᱭᱳ ᱠᱚᱞ ᱛᱮᱠᱤᱱ ᱨᱚᱯᱚᱲ ᱠᱟᱱᱟ ᱠᱤᱱ, ᱱᱚᱣᱟ ᱨᱮᱱᱟᱜ ᱥᱠᱨᱤᱱᱥᱚᱴ ᱦᱚᱸ ᱱᱤᱛᱚᱜ ᱟᱵᱚ ᱠᱚ ᱥᱟᱢᱟᱝ ᱨᱮ, ᱟᱵᱚ ᱠᱚ ᱛᱟᱞᱟᱨᱮ ᱱᱚᱜᱼᱚᱭ ᱫᱮᱠᱷᱟᱣ ᱟᱵᱚᱱ ᱠᱟᱱᱟ᱾ ᱧᱮᱞ ᱛᱟᱵᱚᱱ ᱯᱮ ᱱᱚᱣᱟ ᱥᱠᱨᱤᱱᱥᱚᱴ ᱪᱮᱫ ᱞᱮᱠᱟ᱾ ᱱᱚᱣᱟ ᱥᱠᱨᱤᱱᱥᱚᱴ ᱛᱟᱞᱟᱛᱮ ᱟᱵᱚ ᱵᱚᱱ ᱵᱩᱡᱷᱟᱹᱣ ᱫᱟᱲᱮᱭᱟᱜ ᱠᱟᱱ ᱜᱮᱭᱟ, ᱥᱟᱹᱨᱤ ᱜᱮ ᱛᱮᱦᱮᱧ ᱛᱟᱦᱚᱞᱮ ᱟᱹᱠᱤᱱ ᱛᱟᱞᱟᱨᱮ ᱫᱩᱞᱟᱹᱲ ᱥᱟᱹᱜᱟᱹᱭ ᱛᱟᱦᱮᱸ ᱠᱟᱱᱟ? ᱥᱟᱹᱨᱤ ᱜᱮ ᱛᱟᱦᱚᱞᱮ ᱛᱮᱦᱮᱧ ᱟᱹᱠᱤᱱ ᱫᱚ ᱢᱤᱫᱴᱟᱝ ᱜᱟᱨᱞᱯᱷᱨᱮᱱᱰ ᱟᱨ ᱵᱚᱭᱯᱷᱨᱮᱱᱰ ᱞᱮᱠᱟ ᱠᱤᱱ ᱢᱚᱱᱮ ᱠᱚᱜᱼᱟ ᱠᱤᱱ? ᱱᱤᱝᱠᱟᱹᱱᱟᱜ ᱟᱹᱰᱤ ᱟᱭᱢᱟ ᱛᱮᱦᱮᱧ ᱠᱩᱠᱞᱤ ᱦᱤᱡᱩᱜ ᱠᱟᱱᱟ᱾ ᱢᱮᱱᱠᱷᱟᱱ ᱚᱠᱟᱴᱟᱜ ᱡᱚᱛᱷᱟᱛᱟ, ᱚᱠᱟᱴᱟᱜ ᱵᱟᱝ ᱡᱚᱛᱷᱟᱛᱟ, ᱱᱚᱣᱟ ᱫᱚ ᱟᱵᱚ ᱥᱟᱱᱟᱢ ᱠᱚᱜᱮ ᱧᱮᱞ ᱨᱮᱱᱟᱜ ᱞᱟᱹᱠᱛᱤ ᱢᱮᱱᱟᱜ ᱛᱟᱵᱚᱱᱟ᱾ ᱟᱨ ᱛᱮᱦᱮᱧ ᱱᱤᱝᱠᱟᱹᱱᱟᱜ ᱟᱹᱰᱤ ᱟᱭᱢᱟ ᱠᱩᱠᱞᱤ ᱦᱚᱸ ᱦᱤᱡᱩᱜ ᱠᱟᱱᱟ, ᱥᱟᱹᱨᱤ ᱠᱤ ᱠᱩᱲᱤ ᱠᱩᱲᱤ ᱵᱟᱯᱞᱟ ᱥᱚᱢᱵᱷᱚᱵ ᱦᱩᱭ ᱫᱟᱲᱮᱭᱟᱜᱼᱟ? ᱱᱤᱝᱠᱟᱹᱱᱟᱜ ᱟᱹᱰᱤ ᱟᱭᱢᱟ ᱠᱟᱛᱷᱟ ᱛᱮᱦᱮᱧ ᱟᱨᱦᱚᱸ ᱟᱵᱚ ᱠᱚ ᱛᱟᱞᱟᱨᱮ, ᱟᱵᱚ ᱠᱚ ᱥᱟᱢᱟᱝ ᱨᱮ ᱦᱤᱡᱩᱜ ᱠᱟᱱᱟ ᱠᱩᱠᱞᱤ ᱨᱮ᱾ ᱢᱮᱱᱠᱷᱟᱱ ᱡᱩᱫᱤ ᱛᱮᱦᱮᱧ ᱠᱩᱲᱤ ᱠᱩᱲᱤ ᱛᱟᱞᱟᱨᱮ ᱡᱩᱫᱤ ᱱᱤᱝᱠᱟᱹᱱᱟᱜ ᱵᱟᱯᱞᱟ ᱥᱟᱹᱜᱟᱹᱭ ᱡᱚᱲᱟᱣ ᱜᱟᱱᱚᱜ ᱟᱱᱟ, ᱛᱟᱦᱚᱞᱮ ᱠᱚᱲᱟ ᱠᱚ ᱪᱮᱫ ᱠᱚ ᱪᱤᱠᱟᱹᱭᱟᱠᱚ? ᱱᱤᱝᱠᱟᱹᱱᱟᱜ ᱟᱹᱰᱤ ᱟᱭᱢᱟ ᱠᱩᱠᱞᱤ ᱦᱤᱡᱩᱜ ᱠᱟᱱᱟ᱾ ᱟᱨ ᱚᱱᱟ ᱤᱫᱤ ᱠᱟᱛᱮ ᱜᱮ ᱟᱠᱚ ᱛᱟᱞᱟᱨᱮ ᱟᱹᱰᱤ ᱛᱮᱫ ᱜᱮ ᱮᱯᱮᱨ ᱦᱮᱸᱰᱮᱡ, ᱠᱟᱹᱭᱡᱟᱹ ᱠᱷᱟᱹᱯᱟᱹᱨᱤ ᱛᱟᱯᱟᱢ ᱛᱩᱯᱩᱫ ᱦᱩᱭ ᱟᱠᱟᱱᱟ ᱟᱨ ᱡᱟᱦᱟᱸ ᱞᱮᱠᱟ ᱫᱚ ᱟᱠᱚᱣᱟᱜ ᱚᱱᱟ ᱚᱲᱟᱜ ᱨᱮᱱᱟᱜ ᱠᱟᱛᱷᱟ ᱛᱷᱟᱱᱟ ᱯᱩᱞᱤᱥ ᱫᱷᱟᱹᱨᱤᱡ ᱦᱚᱸ ᱪᱟᱞᱟᱣ ᱟᱠᱟᱱᱟ᱾ ᱢᱮᱱᱠᱷᱟᱱ ᱚᱠᱟᱴᱟᱜ ᱛᱤᱱᱟᱹᱜ ᱴᱟ ᱥᱟᱹᱨᱤᱭᱟ ᱵᱟᱝ ᱥᱟᱹᱨᱤᱭᱟ, ᱞᱟᱦᱟ ᱨᱮᱱᱟᱜ ᱵᱷᱤᱰᱤᱭᱳ ᱨᱮᱦᱚᱸ ᱟᱹᱰᱤ ᱟᱭᱢᱟ ᱦᱚᱲ ᱜᱮ ᱱᱤᱝᱠᱟᱹᱱᱟᱜ ᱯᱮ ᱠᱚᱢᱮᱱᱴ ᱟᱠᱟᱫᱟ ᱟᱨ ᱵᱟᱝ ᱰᱟᱭᱨᱮᱠᱴᱞᱤ ᱯᱟᱨᱥᱚᱱᱟᱞᱤ ᱤᱧ ᱦᱳᱣᱟᱴᱥᱮᱯ ᱛᱟᱞᱟ ᱛᱮᱦᱚᱸ ᱯᱮ ᱵᱟᱲᱟᱭ ᱦᱚᱪᱚ ᱟᱠᱟᱫᱤᱧᱟ ᱯᱮ ᱡᱮ ᱢᱤᱫ ᱯᱟᱦᱴᱟ ᱨᱮᱱᱟᱜ ᱠᱟᱛᱷᱟ ᱜᱮᱢ ᱥᱟᱵ ᱨᱟᱠᱟᱵ ᱮᱫᱟ᱾ ᱦᱮᱸ, ᱢᱤᱫ ᱯᱟᱦᱴᱟ ᱨᱮᱱᱟᱜ ᱠᱟᱛᱷᱟ ᱜᱮ ᱥᱟᱵ ᱨᱟᱠᱟᱵ ᱦᱩᱭᱩᱜ ᱠᱟᱱᱟ, ᱱᱚᱰᱮ ᱥᱟᱹᱨᱤ ᱩᱛᱟᱹᱨ ᱠᱟᱛᱷᱟ ᱠᱟᱱ ᱜᱮᱭᱟ᱾ ᱢᱮᱱᱠᱷᱟᱱ ᱵᱟᱱᱟᱨ ᱯᱟᱦᱴᱟ ᱠᱟᱛᱷᱟ ᱥᱟᱵ ᱨᱟᱠᱟᱵ ᱨᱮᱱᱟᱜ ᱠᱩᱨᱩᱢᱩᱴᱩ ᱦᱚᱸ ᱥᱮ ᱩᱭᱦᱟᱹᱨ ᱦᱚᱸ ᱫᱚᱦᱚ ᱦᱩᱭ ᱟᱠᱟᱱᱟ᱾ ᱟᱨ ᱚᱱᱟ ᱥᱟᱶ ᱥᱟᱶᱛᱮ ᱚᱱᱟ ᱥᱩᱨ ᱥᱩᱯᱩᱨ ᱨᱮ ᱡᱟᱦᱟᱸᱭ ᱠᱚ ᱢᱮᱱᱟᱜ ᱯᱮᱭᱟ, ᱡᱟᱦᱟᱸᱭ ᱠᱚ ᱡᱩᱫᱤ ᱱᱚᱣᱟ ᱵᱷᱤᱰᱤᱭᱳ ᱯᱮ ᱧᱮᱞᱮᱫ ᱛᱟᱵᱚᱱᱟ, ᱚᱵᱚᱥᱥᱳᱭ ᱱᱚᱣᱟ ᱪᱮᱱᱮᱞ ᱨᱮᱱᱟᱜ ᱮᱵᱟᱣᱩᱴ ᱥᱮᱠᱥᱚᱱ ᱨᱮ ᱪᱟᱞᱟᱜ ᱛᱟᱵᱚᱱ ᱯᱮ ᱟᱨ ᱚᱱᱟ ᱤᱢᱮᱞ ᱟᱭᱰᱤ ᱢᱮᱱᱟᱜᱼᱟ, ᱚᱱᱟ ᱤᱢᱮᱞ ᱟᱭᱰᱤ ᱨᱮ ᱢᱮᱥᱮᱡᱽ ᱛᱟᱵᱚᱱ ᱯᱮ ᱟᱨ ᱯᱷᱳᱱ ᱱᱟᱢᱵᱟᱨ ᱮᱢ ᱛᱟᱵᱚᱱ ᱯᱮ᱾ ᱯᱷᱳᱱ ᱠᱟᱛᱮ ᱵᱚᱱ ᱨᱚᱯᱚᱲᱟ ᱟᱨ ᱱᱚᱣᱟ ᱠᱚ ᱤᱫᱤ ᱠᱟᱛᱮ ᱡᱟᱦᱟᱸᱭ ᱠᱚ ᱰᱤᱴᱮᱞᱥ ᱜᱷᱚᱴᱚᱱᱟ ᱯᱮ ᱵᱟᱲᱟᱭ ᱛᱟᱵᱚᱱᱟ ᱯᱮ ᱟᱨ ᱚᱱᱟ ᱥᱟᱶ ᱥᱟᱶᱛᱮ ᱡᱟᱦᱟᱸᱭ ᱥᱟᱶᱛᱮ ᱱᱚᱣᱟ ᱜᱷᱚᱴᱚᱱᱟ ᱠᱚ ᱜᱷᱚᱴᱟᱜ ᱠᱟᱱᱟ, ᱱᱩᱠᱩ ᱦᱚᱸ ᱚᱱᱟ ᱤᱫᱤ ᱠᱟᱛᱮ ᱡᱩᱫᱤ ᱢᱤᱫ ᱵᱟᱨ ᱠᱟᱛᱷᱟ ᱨᱚᱲ ᱥᱟᱱᱟ ᱵᱚᱱᱟ, ᱢᱮᱞ ᱛᱟᱞᱟᱛᱮ ᱟᱯᱮᱭᱟᱜ ᱯᱷᱳᱱ ᱱᱟᱢᱵᱟᱨ ᱠᱳᱞ ᱛᱟᱵᱚᱱ ᱯᱮ, ᱟᱯᱮ ᱥᱟᱶ ᱦᱚᱸ ᱨᱚᱯᱚᱲ ᱦᱩᱭᱩᱜᱼᱟ᱾ ᱢᱮᱱᱠᱷᱟᱱ ᱛᱤᱱᱟᱹᱜ ᱴᱟ ᱪᱮᱥᱴᱟ ᱦᱩᱭ ᱟᱠᱟᱱᱟ, ᱛᱤᱱᱟᱹᱜ ᱴᱟ ᱛᱚᱛᱛᱷᱚ ᱡᱚᱜᱟᱲ ᱨᱮᱱᱟᱜ ᱠᱩᱨᱩᱢᱩᱴᱩ ᱦᱩᱭ ᱟᱠᱟᱱᱟ, ᱚᱱᱟ ᱦᱚᱸ ᱛᱟᱭᱱᱚᱢ ᱫᱟᱨᱟᱢ ᱟᱨᱦᱚᱸ ᱟᱵᱚᱣᱟᱜ ᱱᱚᱣᱟ ᱪᱮᱱᱮᱞ ᱥᱟᱶᱛᱮ ᱡᱚᱲᱟᱣ ᱡᱚᱯᱲᱟᱣ ᱛᱟᱦᱮᱱ ᱛᱟᱵᱚᱱ ᱯᱮ᱾ ᱤᱧ ᱥᱟᱱᱟᱢᱟᱜ ᱜᱮ ᱢᱤᱫ ᱢᱤᱫ ᱛᱤᱧ ᱞᱟᱹᱭ ᱟᱵᱚᱱᱟ ᱟᱨᱤᱧ ᱫᱮᱠᱷᱟᱣ ᱟᱵᱚᱱᱟ ᱥᱟᱹᱨᱤᱭᱟᱜ ᱫᱚ ᱪᱮᱫ ᱠᱟᱱᱟ, ᱦᱮᱸ ᱥᱮ? ᱛᱚ ᱢᱮᱱᱠᱷᱟᱱ ᱦᱚᱸᱜᱼᱚᱭ ᱱᱩᱱᱟᱹᱜ ᱜᱟᱱ ᱡᱟᱦᱟᱸ ᱪᱷᱚᱵᱤ ᱠᱚᱯᱮ ᱧᱮᱞᱮᱫ ᱛᱟᱵᱚᱱᱟ ᱯᱮ, ᱦᱳᱣᱟᱴᱥᱮᱯ ᱥᱠᱨᱤᱱᱥᱚᱴ ᱠᱚᱯᱮ ᱧᱮᱞᱮᱫ ᱛᱟᱵᱚᱱᱟ ᱯᱮ, ᱥᱟᱹᱨᱤᱜᱮ ᱱᱚᱰᱮ ᱠᱷᱚᱱᱟᱜ ᱢᱤᱫᱴᱟᱝ ᱠᱩᱠᱞᱤ ᱦᱤᱡᱩᱜ ᱠᱟᱱᱟ, ᱯᱟᱞᱮᱱ ᱟᱹᱠᱤᱱ ᱟᱹᱠᱤᱱ ᱛᱟᱞᱟᱨᱮ ᱡᱟᱦᱟᱱᱟᱜ ᱜᱮ ᱢᱤᱫᱴᱟᱝ ᱥᱟᱹᱜᱟᱹᱭ ᱫᱚ ᱦᱩᱭ ᱞᱮᱱ ᱛᱟᱹᱠᱤᱱ ᱜᱮᱭᱟ᱾ ᱛᱚ ᱢᱮᱱᱠᱷᱟᱱ ᱱᱚᱣᱟ ᱵᱷᱤᱰᱤᱭᱳ ᱨᱮ ᱟᱹᱠᱤᱱᱟᱜ ᱪᱷᱚᱵᱤ, ᱟᱹᱠᱤᱱᱟᱜ ᱥᱮᱞᱯᱷᱤ, ᱟᱹᱠᱤᱱᱟᱜ ᱡᱟᱦᱟᱸ ᱨᱤᱞᱥ ᱞᱮᱠᱟ ᱥᱮ ᱥᱚᱨᱴᱥ ᱞᱮᱠᱟ ᱡᱟᱦᱟᱸ ᱵᱷᱤᱰᱤᱭᱳ ᱠᱤᱱ ᱠᱚᱨᱟᱣ ᱠᱟᱫᱟ, ᱱᱚᱣᱟ ᱧᱮᱞ ᱠᱟᱛᱮ ᱦᱚᱸᱵᱚᱱ ᱵᱩᱡᱷᱟᱹᱣ ᱫᱟᱲᱮᱭᱟᱜ ᱠᱟᱱ ᱜᱮᱭᱟ ᱚᱠᱟ ᱞᱮᱠᱟᱱᱟᱜ ᱥᱟᱹᱜᱟᱹᱭ ᱛᱮᱭᱟᱨ ᱞᱮᱱ ᱛᱟᱹᱠᱤᱱᱟ ᱥᱟᱹᱨᱤᱜᱮ᱾ ᱢᱮᱱᱠᱷᱟᱱ ᱛᱮᱦᱮᱧ ᱪᱮᱫ ᱠᱷᱟᱹᱛᱤᱨ ᱪᱮᱫᱟᱜ ᱟᱹᱠᱤᱱ ᱛᱟᱞᱟᱨᱮ ᱱᱤᱝᱠᱟᱹᱱᱟᱜ ᱮᱯᱮᱨ ᱦᱮᱸᱰᱮᱡ, ᱠᱟᱹᱭᱡᱟᱹ ᱠᱷᱟᱹᱯᱟᱹᱨᱤ ᱛᱮᱭᱟᱨ ᱮᱱᱟ, ᱱᱚᱣᱟ ᱫᱚ ᱟᱹᱠᱤᱱ ᱜᱮ ᱯᱟᱞᱮᱱ ᱵᱷᱟᱜᱮ ᱴᱷᱤᱠ ᱠᱤᱱ ᱞᱟᱹᱭ ᱫᱟᱲᱮᱭᱟᱜᱼᱟ᱾ ᱮᱱᱠᱷᱟᱱ ᱛᱮᱦᱮᱧᱟᱜ ᱱᱚᱣᱟ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱟᱵᱚᱱ᱾ ᱢᱮᱱᱠᱷᱟᱱ ᱵᱷᱤᱰᱤᱭᱳ ᱢᱩᱪᱟᱹᱫ ᱢᱟᱲᱟᱝ ᱨᱮ ᱥᱟᱞᱤᱱ ᱴᱩᱰᱩ ᱪᱮᱫ ᱮ ᱞᱟᱹᱭ ᱠᱮᱫᱟᱭ, ᱫᱮᱞᱟᱝ ᱚᱱᱟ ᱜᱮᱵᱚᱱ ᱧᱮᱞ ᱞᱮᱜᱮ᱾ ᱡᱚᱦᱟᱨ, ᱤᱧ ᱫᱚ ᱥᱟᱞᱤᱱᱤ ᱴᱩᱰᱩ᱾ ᱟᱨ ᱢᱤᱫᱴᱮᱱ ᱦᱤᱨᱳᱭᱤᱱ ᱦᱚᱸ ᱠᱟᱹᱱᱟᱹᱧ᱾ ᱤᱧ ᱫᱚ ᱥᱟᱱᱛᱟᱲ ᱥᱚᱢᱟᱡᱽ ᱨᱮᱧ ᱠᱟᱹᱢᱤᱭᱮᱫ ᱛᱟᱵᱚᱱᱟ, ᱵᱷᱤᱰᱤᱭᱳ ᱠᱚᱧ ᱵᱮᱱᱟᱣ ᱵᱟᱲᱟᱭ ᱛᱟᱵᱚᱱᱟ ᱦᱤᱨᱳᱭᱤᱱ ᱠᱷᱚᱱ᱾ ᱟᱨ ᱤᱧ ᱫᱚ ᱟᱞᱮ ᱟᱹᱛᱩ ᱫᱚ ᱯᱟᱲᱟᱜ ᱠᱟᱱ ᱛᱟᱞᱮᱭᱟ ᱠᱟᱲᱤᱭᱟᱰᱤ, ᱡᱮᱞᱟ ᱯᱟᱲᱟᱜ ᱠᱟᱱ ᱛᱟᱞᱮᱭᱟ ᱯᱟᱹᱠᱩᱲ, ᱛᱷᱟᱱᱟ ᱯᱟᱲᱟᱜ ᱠᱟᱱ ᱛᱟᱞᱮᱭᱟ ᱞᱤᱴᱤᱯᱟᱲᱟ, ᱯᱨᱚᱠᱷᱚᱸᱰ ᱯᱟᱲᱟᱜ ᱠᱟᱱ ᱛᱟᱞᱮᱭᱟ ᱞᱤᱴᱤᱯᱟᱲᱟ ᱜᱮ, ᱟᱨ ᱯᱳᱥᱴ ᱚᱯᱷᱤᱥ ᱫᱚ ᱯᱟᱲᱟᱜ ᱠᱟᱱ ᱛᱟᱞᱮᱭᱟ ᱦᱤᱨᱚᱱᱯᱩᱨ, ᱟᱨ ᱯᱚᱧᱪᱟᱭᱮᱛ ᱯᱟᱲᱟᱜ ᱠᱟᱱ ᱛᱟᱞᱮᱭᱟ ᱛᱟᱞᱡᱷᱟᱹᱨᱤ᱾ ᱟᱨ ᱤᱧ ᱥᱟᱶᱛᱮ ᱱᱤᱭᱟᱹ ᱜᱷᱚᱴᱚᱱᱟ ᱜᱷᱚᱴᱟᱣᱱᱟ᱾ ᱢᱤᱫᱴᱮᱱ ᱨᱚᱡᱽᱵᱤᱞᱟ ᱢᱩᱨᱢᱩ, ᱩᱱᱤ ᱫᱚ ᱢᱩᱦᱩᱞᱵᱚᱱᱟ ᱟᱛᱳ ᱨᱮᱱ ᱠᱩᱲᱤ ᱠᱟᱱᱟᱭ᱾ ᱟᱨ ᱩᱱᱠᱩᱣᱟᱜ ᱡᱮᱞᱟ ᱯᱟᱲᱟᱜ ᱠᱟᱱ ᱛᱟᱠᱚᱣᱟ ᱯᱟᱹᱠᱩᱲ, ᱛᱷᱟᱱᱟ ᱯᱟᱲᱟᱜ ᱠᱟᱱ ᱛᱟᱠᱚᱣᱟ ᱞᱤᱴᱤᱯᱟᱲᱟ, ᱯᱨᱚᱠᱷᱚᱸᱰ ᱯᱟᱲᱟᱜ ᱠᱟᱱ ᱛᱟᱠᱚᱣᱟ ᱞᱤᱴᱤᱯᱟᱲᱟ ᱜᱮ, ᱟᱨ ᱩᱱᱠᱩᱣᱟᱜ ᱯᱚᱧᱪᱟᱭᱮᱛ ᱫᱚ ᱯᱟᱲᱟᱜ ᱠᱟᱱ ᱛᱟᱠᱚᱣᱟ ᱵᱟᱹᱲᱩ, ᱟᱨ ᱯᱳᱥᱴ ᱚᱯᱷᱤᱥ ᱫᱚ ᱵᱟᱹᱧ ᱵᱟᱲᱟᱭᱟ᱾ ᱩᱱᱤ ᱠᱩᱲᱤ ᱤᱧ ᱞᱟᱵᱷ ᱢᱮᱨᱮᱡᱽ ᱨᱮ ᱯᱷᱟᱸᱥᱟᱣ ᱠᱤᱫᱤᱧᱟ᱾ ᱟᱨ ᱱᱤᱭᱟᱹᱜᱤᱧ ᱞᱟᱹᱭ ᱟᱯᱮ ᱠᱟᱱᱟ ᱠᱟᱹᱴᱤᱡ ᱢᱟᱲᱟᱝ, ᱞᱟᱵᱷ ᱢᱮᱨᱮᱡᱽ ᱨᱮ ᱤᱧᱮ ᱯᱷᱟᱸᱥᱟᱣ ᱠᱤᱫᱤᱧᱟ᱾ ᱟᱨ ᱯᱷᱟᱸᱥᱟᱣ ᱠᱟᱛᱮ ᱟᱭᱢᱟ ᱨᱚᱠᱚᱢ ᱠᱟᱛᱷᱟ ᱟᱠᱚᱨᱮᱱ ᱠᱚ ᱢᱮᱱ ᱠᱮᱫᱟ᱾ ᱟᱠᱚᱨᱮᱱ ᱦᱚᱸ ᱞᱟᱦᱟᱨᱮ ᱟᱹᱰᱤ ᱟᱭᱢᱟ ᱫᱷᱟᱢᱠᱤ ᱠᱚ ᱮᱢᱟᱣᱫᱤᱧᱟ, ᱵᱚᱞᱮᱢ ᱫᱚᱦᱚᱭᱮᱭᱟ ᱥᱮ ᱵᱟᱢ ᱫᱚᱦᱚᱭᱮᱭᱟ᱾ ᱟᱡ ᱜᱚᱜᱚ ᱚᱱᱮ ᱚᱱᱠᱟ ᱫᱷᱟᱢᱠᱤ ᱮᱢᱟᱫᱤᱧᱟ᱾ ᱤᱧ ᱢᱮᱱ ᱠᱮᱫᱟ, ᱤᱧ ᱪᱮᱫᱟᱜ ᱤᱧ ᱫᱚᱦᱚᱭᱮᱭᱟ? ᱤᱧ ᱫᱚᱦᱚᱭ ᱠᱷᱟᱡ ᱠᱚᱲᱟ ᱫᱚ ᱪᱮᱫ ᱠᱚ ᱪᱤᱠᱟᱹᱭᱟ ᱛᱟᱭᱚᱢ ᱫᱤᱱ ᱫᱚ? ᱠᱚᱲᱟ ᱠᱚᱲᱟ ᱜᱮ ᱵᱟᱠᱚ ᱢᱤᱫ ᱴᱷᱮᱡ ᱠᱚᱜ ᱠᱮᱭᱟ? ᱠᱩᱲᱤ ᱫᱚ ᱪᱮᱫᱟᱜ, ᱠᱩᱲᱤ ᱦᱚᱸ ᱪᱮᱫᱟᱜ ᱠᱚ ᱡᱟᱶᱟᱭᱚᱜ ᱠᱟᱱᱟ? ᱢᱤᱫ ᱴᱷᱮᱡ ᱠᱚᱜ ᱠᱮᱭᱟ ᱠᱚ ᱠᱩᱲᱤ ᱠᱩᱲᱤ᱾ ᱪᱮᱫᱟᱜ ᱡᱮ ᱤᱧ ᱫᱚ ᱥᱟᱱᱛᱟᱲ ᱥᱚᱢᱟᱡᱽ ᱨᱮᱫᱚ ᱚᱱᱠᱟ ᱠᱟᱹᱢᱤ ᱫᱚ ᱵᱟᱝ ᱠᱟᱱᱟ᱾ ᱟᱨ ᱟᱠᱚ ᱟᱛᱳ ᱨᱮᱱ ᱢᱟᱹᱡᱷᱤ ᱦᱟᱲᱟᱢ ᱵᱚᱞᱮ ᱛᱷᱟᱱᱟ ᱨᱮ ᱜᱟᱞᱢᱟᱨᱟᱣ ᱛᱟᱦᱮᱸ ᱠᱟᱱ ᱛᱟᱞᱮᱭᱟ, ᱚᱸᱰᱮᱭ ᱢᱮᱱ ᱠᱮᱫᱟ ᱪᱮ ᱠᱩᱲᱤ ᱠᱩᱲᱤ ᱠᱚ ᱵᱟᱯᱞᱟᱜ ᱠᱟᱱ ᱜᱮᱭᱟ᱾ ᱤᱧ ᱚᱱᱟ ᱠᱟᱛᱷᱟᱧ ᱢᱮᱱᱫᱟ ᱵᱚᱞᱮ ᱠᱩᱲᱤ ᱠᱩᱲᱤ ᱪᱤᱠᱟ ᱠᱚ ᱵᱟᱯᱞᱟᱜ ᱠᱟᱱᱟ? ᱚᱱᱟ ᱟᱛᱳ ᱨᱮᱱ ᱢᱟᱹᱡᱷᱤ ᱦᱟᱲᱟᱢ ᱦᱚᱸ ᱟᱹᱰᱤ ᱜᱟᱹᱞᱛᱤ ᱠᱟᱛᱷᱟᱭ ᱨᱚᱲ ᱠᱮᱫᱟ᱾ ᱟᱨ ᱚᱸᱰᱮ ᱵᱳᱨᱰ ᱠᱚ ᱚᱞᱟᱫ ᱞᱮᱭᱟ, ᱟᱞᱮ ᱜᱮᱠᱚ ᱢᱟᱨᱯᱤᱴ ᱠᱮᱫ ᱞᱮᱭᱟ, ᱟᱨᱦᱚᱸ ᱩᱞᱴᱟᱹ ᱟᱞᱮ ᱜᱮᱠᱚ ᱠᱮᱥᱟᱜ ᱞᱮᱭᱟ᱾ ᱚᱸᱰᱮ ᱵᱳᱨᱰ ᱠᱚ ᱚᱞ ᱠᱮᱫᱟ, ᱵᱳᱨᱰ ᱨᱮ ᱚᱞ ᱠᱟᱛᱮ ᱠᱚ ᱯᱷᱚᱭᱥᱟᱞᱟ ᱠᱮᱫ ᱛᱟᱞᱮᱭᱟ ᱱᱤᱛ ᱫᱚ᱾ ᱟᱫᱚ ᱚᱱᱟᱜᱤᱧ ᱢᱮᱱᱟ, ᱠᱚᱲᱟ ᱠᱚ ᱟᱹᱰᱤ ᱥᱟᱵᱫᱷᱟᱱ ᱛᱟᱦᱮᱱ ᱛᱟᱵᱚᱱ ᱯᱮ, ᱪᱮᱫᱟᱜ ᱥᱮ ᱠᱩᱲᱤ ᱛᱟᱦᱮᱱ ᱛᱩᱞᱩᱡ ᱤᱧᱮ ᱱᱚᱜᱼᱚᱭ ᱤᱱᱠᱟᱭ ᱯᱷᱟᱸᱥᱟᱣ ᱠᱤᱫᱤᱧᱟ᱾ ᱟᱨ ᱟᱯᱮ ᱢᱤᱫ ᱫᱤᱱ ᱦᱤᱞᱳᱜ ᱪᱮᱫ ᱦᱩᱭ ᱫᱟᱲᱮᱭᱟᱜᱼᱟ, ᱯᱟᱥᱮᱡ ᱟᱯᱮ ᱦᱚᱸᱭ ᱯᱷᱟᱸᱥᱟᱣ ᱫᱟᱲᱮᱭᱟᱯᱮᱭᱟ᱾ ᱡᱮ ᱤᱧ ᱠᱩᱲᱤ ᱛᱟᱦᱮᱸ ᱨᱮ ᱚᱱᱮ ᱚᱱᱠᱟᱭ ᱯᱷᱟᱸᱥᱟᱣ ᱠᱤᱫᱤᱧᱟ, ᱟᱯᱮ ᱦᱚᱸ ᱚᱱᱮ ᱚᱱᱠᱟᱭ ᱯᱷᱟᱸᱥᱟᱣ ᱯᱮᱭᱟ᱾ ᱟᱨ ᱤᱧ ᱤᱱᱟᱹᱜ ᱦᱤᱨᱳᱭᱤᱱ ᱠᱚ ᱦᱤᱡᱩᱜ ᱪᱟᱞᱟᱜᱼᱟ ᱟᱞᱮ ᱚᱲᱟᱜ, ᱥᱮ ᱤᱱᱟᱹᱜ ᱦᱤᱨᱳ ᱠᱚ ᱦᱤᱡᱩᱜ ᱪᱟᱞᱟᱜᱼᱟ, ᱱᱤᱛ ᱦᱟᱹᱵᱤᱡ ᱤᱧ ᱵᱟᱝ ᱫᱚ ᱦᱤᱨᱳᱭᱤᱱ ᱦᱚᱸ ᱵᱟᱹᱧ ᱯᱷᱟᱸᱥᱟᱣ ᱞᱟᱜᱟ ᱞᱮᱫ ᱠᱚᱣᱟ, ᱥᱮ ᱦᱤᱨᱳ ᱦᱚᱸ ᱵᱟᱹᱧ ᱯᱷᱟᱸᱥᱟᱣ ᱞᱮᱫ ᱠᱚᱣᱟ᱾ ᱟᱨ ᱪᱮᱫᱟᱜ ᱤᱧ ᱯᱷᱟᱸᱥᱟᱣ ᱠᱚᱣᱟ ᱤᱧ ᱫᱚ ᱟᱹᱣᱲᱤᱭᱟᱜ? ᱟᱨ ᱩᱱᱤ ᱫᱚ ᱤᱧ ᱟᱹᱣᱲᱤᱭᱟᱜ ᱛᱮ ᱟᱭᱢᱟ ᱨᱚᱠᱚᱢ ᱛᱮ ᱯᱷᱟᱸᱥᱟᱣ ᱠᱤᱫᱤᱧᱟ ᱩᱱᱤ ᱠᱩᱲᱤ᱾ ᱱᱚᱰᱮ ᱜᱤᱧ ᱤᱧ ᱫᱚᱧ ᱢᱩᱪᱟᱹᱫ ᱮᱫᱟ᱾ ᱛᱚᱵᱮ ᱠᱷᱟᱱ ᱱᱚᱣᱟ ᱵᱷᱤᱰᱤᱭᱳ ᱤᱫᱤ ᱠᱟᱛᱮ ᱟᱯᱮᱭᱟᱜ ᱫᱟᱢᱟᱱ ᱫᱤᱥ ᱦᱩᱫᱤᱥ ᱠᱟᱛᱷᱟ ᱱᱚᱣᱟ ᱵᱷᱤᱰᱤᱭᱳ ᱨᱮᱱᱟᱜ ᱠᱚᱢᱮᱱᱴ ᱵᱚᱠᱥ ᱨᱮ ᱠᱚᱢᱮᱱᱴ ᱠᱟᱛᱮ ᱞᱟᱹᱭ ᱛᱟᱵᱚᱱ ᱯᱮ᱾ ᱛᱚ ᱢᱮᱱᱠᱷᱟᱱ ᱛᱮᱦᱮᱧᱟᱜ ᱱᱚᱣᱟ ᱵᱷᱤᱰᱤᱭᱳ ᱫᱚ ᱱᱚᱰᱮ ᱢᱩᱪᱟᱹᱫ ᱦᱩᱭᱩᱜ ᱠᱟᱱᱟ᱾ ᱟᱨ ᱱᱚᱣᱟ ᱵᱷᱤᱰᱤᱭᱳ ᱡᱩᱫᱤ ᱟᱯᱮ ᱵᱷᱟᱜᱮ ᱯᱮ ᱵᱩᱡᱷᱟᱹᱣ ᱠᱷᱟᱱ ᱚᱵᱚᱥᱥᱳᱭ ᱚᱵᱚᱥᱥᱳᱭ ᱟᱯᱮ ᱨᱮᱱ ᱜᱟᱛᱮ ᱠᱚ ᱥᱮᱭᱟᱨ ᱟᱠᱚ ᱯᱮ᱾ ᱛᱚ ᱢᱮᱱᱠᱷᱟᱱ ᱢᱩᱪᱟᱹᱫ ᱨᱮ ᱥᱟᱱᱟᱢ ᱠᱚᱜᱮ ᱡᱚᱦᱟᱨ᱾